ᱵᱮᱱᱟᱣ ᱨᱮᱰᱤ ᱴᱷᱤᱠ ᱱᱟ᱾ ᱟᱨ ᱱᱤᱛᱚᱝ ᱱᱚᱜᱼᱚᱭ ᱦᱟᱹᱠᱩ ᱦᱚᱸᱧ ᱞᱟᱫ ᱠᱚ ᱞᱟᱹᱜᱤᱫ᱾ ᱱᱚᱜᱼᱚᱭ ᱢᱟᱹᱨᱤᱪ, ᱚᱱᱮ ᱵᱩᱞᱩᱝ ᱞᱟᱜᱟᱣᱟᱜ ᱠᱟᱱᱟ, ᱵᱩᱞᱩᱝ ᱤᱧ ᱞᱟᱜᱟᱣᱟᱜ ᱠᱚᱣᱟ ᱛᱷᱚᱲᱟ᱾ ᱦᱟᱹᱠᱩ ᱫᱚᱧ ᱱᱚᱣᱟ ᱨᱮᱧ ᱞᱟᱫ ᱞᱟᱹᱜᱤᱫ ᱤᱧ ᱨᱮᱫ ᱴᱷᱤᱠ ᱠᱮᱫ ᱠᱚᱣᱟ ᱥᱟᱨᱡᱚᱢ ᱥᱟᱠᱟᱢ ᱨᱮ᱾ ᱟᱫᱚ ᱱᱤᱛᱚᱜ ᱫᱚ ᱟᱝᱜᱽᱨᱟ ᱨᱮᱧ ᱵᱷᱚᱨᱟᱣ ᱠᱚᱣᱟ ᱚᱸᱰᱮ᱾ ᱱᱚᱜᱼᱚᱭ ᱱᱚᱣᱟ ᱨᱮᱧ ᱵᱷᱚᱨᱟᱣ ᱴᱷᱤᱠ ᱠᱚᱣᱟ᱾ ᱟᱫᱚ ᱱᱚᱣᱟ ᱟᱝᱜᱽᱨᱟ ᱨᱮᱧ ᱛᱚᱯᱟ ᱠᱚᱣᱟ ᱱᱤᱛᱚᱜ ᱫᱚ᱾ ᱜᱟᱰᱟ ᱫᱚᱠᱚ ᱟᱸᱡᱮᱫ ᱠᱮᱫᱟ᱾ ᱟᱫᱚ ᱱᱤᱛᱚᱜ ᱫᱚ ᱱᱚᱜᱼᱚᱭ ᱪᱟᱞᱟᱜ ᱠᱟᱱᱟᱞᱤᱧ ᱫᱤᱫᱤ ᱛᱟᱹᱞᱤᱧ ᱦᱟᱹᱠᱩ ᱜᱚᱡ᱾ ᱟᱨ ᱱᱚᱜᱼᱚᱭ ᱛᱚ ᱤᱧ ᱫᱚ ᱯᱷᱟᱹᱛᱭᱟᱹᱜ ᱟᱨ ᱩᱱᱤᱭᱟᱜ ᱫᱚ ᱚᱱᱮ ᱵᱟᱹᱞᱴᱤᱱ ᱢᱮᱱᱟᱜᱼᱟ᱾ ᱟᱫᱚᱞᱤᱧ ᱢᱚᱦᱰᱟᱣ ᱠᱟᱱᱟ ᱛᱚᱵᱮ᱾ ᱟᱫᱚ ᱟᱹᱰᱤ ᱨᱟᱹᱥᱠᱟᱹ ᱟᱹᱭᱠᱟᱹᱜ ᱠᱟᱱᱟ ᱥᱟᱹᱨᱤᱜᱮ ᱜᱟᱛᱮ ᱠᱚ, ᱪᱮᱫ ᱤᱧ ᱞᱟᱹᱭ ᱯᱮᱭᱟ᱾ ᱦᱟᱭ ᱜᱳ! ᱛᱚ ᱦᱟᱹᱠᱩ ᱫᱚᱧ ᱥᱟᱵ ᱫᱮᱡ ᱫᱟᱲᱮᱭᱟᱠᱚᱣᱟ ᱥᱮ ᱵᱟᱝ, ᱢᱮᱱᱠᱷᱟᱱ ᱫᱚ ᱩᱫᱩᱜ ᱫᱚ ᱡᱟᱹᱨᱩᱲᱤᱧ ᱩᱫᱩᱜ ᱯᱮᱭᱟ ᱵᱚᱞᱮ ᱪᱮᱫ ᱞᱮᱠᱟ ᱦᱟᱹᱠᱩ ᱜᱚᱡ ᱦᱩᱭᱩᱜ ᱠᱟᱱᱟ᱾ ᱦᱮᱞᱳ ᱜᱟᱭᱥ, ᱜᱩᱰ ᱢᱚᱨᱱᱤᱝ, ᱥᱮᱛᱟᱜ ᱡᱚᱦᱟᱨ᱾ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮᱭᱟ ᱟᱨ ᱟᱞᱮ ᱦᱚᱸᱞᱮ ᱱᱟᱯᱟᱭ ᱜᱮᱭᱟ᱾ ᱟᱨᱦᱚᱸ ᱤᱧᱟᱹᱜ ᱥᱤᱵᱤᱞ ᱥᱚᱲᱚᱢ ᱚᱯᱷᱤᱥᱤᱭᱟᱞ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟ᱾ ᱛᱚᱵᱮ ᱜᱟᱭᱥ, ᱛᱤᱦᱤᱧ ᱫᱚᱧ ᱦᱮᱡ ᱠᱟᱱᱟ ᱟᱛᱳ ᱨᱮ, ᱢᱚᱛᱞᱚᱵ ᱦᱚᱞᱟ ᱨᱤᱧ ᱦᱮᱡ ᱠᱟᱱᱟ ᱛᱤᱦᱤᱧ᱾ ᱟᱨ ᱟᱛᱳ ᱨᱮ ᱮᱠᱫᱚᱢ ᱯᱩᱨᱟᱹ ᱨᱮᱭᱟᱲ ᱠᱟᱱᱟ᱾ ᱟᱨ ᱤᱱᱟᱹ ᱵᱟᱫᱮ ᱛᱮᱦᱮᱧᱟᱜ ᱫᱤᱱ ᱨᱮ ᱛᱮᱦᱮᱧ ᱪᱮᱫ ᱠᱚᱵᱚᱱ ᱪᱤᱠᱟᱹᱭᱟ, ᱫᱮᱞᱟ ᱛᱮᱦᱮᱧᱟᱜ ᱵᱷᱤᱰᱤᱭᱳ ᱨᱮ ᱤᱧᱟᱹᱜ ᱨᱮ ᱛᱮᱦᱮᱧ ᱠᱚᱱᱴᱤᱱᱤᱭᱩ ᱛᱟᱦᱮᱱ ᱛᱟᱵᱚᱱ ᱯᱮ᱾ ᱮᱠᱫᱚᱢ ᱛᱮᱦᱮᱧ ᱫᱚ ᱟᱹᱰᱤ ᱢᱚᱡᱽ ᱢᱚᱡᱽ ᱡᱤᱱᱤᱥ ᱛᱮᱦᱮᱧ ᱱᱟᱦᱟᱜ ᱫᱚ ᱵᱷᱤᱰᱤᱭᱳ ᱵᱮᱱᱟᱣ ᱦᱩᱭᱩᱜᱼᱟ᱾ ᱴᱷᱤᱠ ᱜᱮᱭᱟ ᱛᱚᱵᱮ᱾ ᱡᱚᱛᱚ ᱞᱮ ᱥᱟᱹᱛ ᱪᱟᱵᱟ ᱠᱮᱫᱟ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱫᱟᱫᱟ ᱡᱷᱟᱹᱞᱤᱭ ᱟᱠᱟᱣ ᱠᱟᱫᱟ, ᱦᱟᱹᱠᱩᱭ ᱜᱚᱡ ᱟᱹᱜᱩ ᱞᱮᱫ ᱠᱚᱣᱟ᱾ ᱱᱚᱜᱼᱚ ᱱᱚᱰᱮ ᱛᱟᱥᱮ ᱨᱚᱦᱚᱲ ᱠᱟᱫᱟᱭ ᱡᱷᱟᱹᱞᱤ ᱟᱨ ᱨᱚᱦᱚᱲ ᱴᱷᱤᱠ ᱠᱟᱱ ᱛᱟᱭᱟ ᱱᱚᱣᱟ ᱫᱚ, ᱟᱫᱚ ᱵᱟᱭ ᱥᱟᱢᱴᱟᱣ ᱦᱚᱴᱚ ᱠᱟᱫᱟ, ᱟᱡ ᱢᱟ ᱵᱟᱹᱱᱩᱭ ᱟᱨ ᱯᱮᱲᱟᱜ ᱮ ᱪᱟᱞᱟᱣ ᱟᱠᱟᱱ᱾ ᱟᱨ ᱛᱤᱦᱤᱧ ᱛᱷᱟᱹᱨᱤ ᱵᱟᱹᱴᱤ ᱠᱚ ᱢᱟᱡᱟ ᱥᱟᱹᱛ ᱦᱩᱭᱱᱟ, ᱡᱚᱛᱚ ᱜᱮ ᱥᱟᱹᱛ ᱵᱟᱲᱟ ᱦᱩᱭ ᱠᱟᱱᱟ ᱱᱤᱛᱚᱝ ᱫᱚ᱾ ᱱᱚᱜᱼᱚᱭ ᱤᱧ ᱩᱛᱩᱭᱮᱫᱟ, ᱦᱚᱲᱮᱡ ᱫᱟᱹᱞ ᱤᱧ ᱩᱛᱩᱭᱮᱫ ᱠᱟᱱᱟ, ᱦᱟᱱᱮ ᱯᱮ ᱧᱮᱞ ᱫᱟᱲᱮᱭᱟᱜ ᱠᱟᱱᱟ, ᱦᱚᱲᱮᱡ ᱫᱟᱹᱞ ᱤᱧ ᱩᱛᱩᱭᱮᱫ ᱠᱟᱱᱟ᱾ ᱟᱨ ᱠᱩᱲᱪᱟᱹᱧ ᱞᱟᱜᱟᱣ ᱴᱷᱤᱠ ᱠᱟᱫᱟ ᱱᱚᱣᱟ ᱨᱮᱫᱚ᱾ ᱥᱟᱦᱟᱱ ᱪᱩᱞᱦᱟᱹ ᱨᱤᱧ ᱤᱥᱤᱱ ᱫᱟ ᱟᱨ ᱠᱟᱨᱟᱦᱤ ᱨᱮ, ᱱᱚᱜᱼᱚᱭ ᱚᱸᱰᱮ ᱥᱮᱸᱜᱮᱞ ᱪᱩᱞᱦᱟᱹ ᱨᱮ ᱫᱚ ᱡᱩᱞ ᱦᱚᱸ ᱵᱟᱝ ᱡᱩᱞᱩᱜ ᱠᱟᱱ ᱛᱤᱧᱟᱹ᱾ ᱦᱟᱱᱮ ᱦᱮᱰᱮᱡᱚᱜᱼᱟ ᱦᱟᱸᱜ ᱱᱤᱛᱚᱜ᱾ ᱠᱷᱟᱹᱨᱟᱹᱭ ᱫᱚ ᱡᱚᱛᱚ ᱞᱮ ᱥᱟᱹᱛ ᱠᱮᱫᱟ, ᱢᱟᱸᱰᱟ ᱠᱚᱦᱚᱸ ᱡᱚᱛᱚ ᱦᱩᱭᱱᱟ, ᱯᱮᱴᱮᱡ ᱠᱚᱦᱚᱸ ᱚᱴᱟᱝ ᱥᱟᱹᱛ, ᱟᱹᱲ ᱠᱚᱦᱚᱸ ᱛᱟᱲᱟ ᱥᱟᱹᱛ ᱦᱩᱭ ᱠᱟᱱᱟ᱾ ᱱᱤᱛᱚᱜ ᱫᱚ ᱱᱚᱸᱰᱮ ᱫᱚ ᱮᱠᱫᱚᱢ ᱯᱩᱨᱟᱹ ᱠᱷᱟᱹᱞᱤ ᱜᱮᱭᱟ ᱱᱤᱛᱚᱜ ᱫᱚ᱾ ᱦᱟᱱᱮ ᱢᱚᱡᱽ ᱜᱮᱭᱟᱵᱮᱱ ᱛᱚ? ᱦᱮᱸ, ᱢᱚᱡᱽ ᱜᱮᱭᱟᱞᱤᱧ᱾ ᱟᱵᱮᱱ ᱜᱮ? ᱟᱹᱞᱤᱧ ᱦᱚᱸ ᱢᱚᱡᱽ ᱵᱟᱲᱟ ᱜᱮ᱾ ᱪᱟᱞᱟᱜ ᱠᱟᱱᱟ ᱜᱟᱭᱥ, ᱫᱮᱞᱟ ᱦᱟᱱᱛᱮ ᱥᱮᱱ ᱠᱟᱛᱮᱧ ᱩᱫᱩᱜ ᱟᱯᱮ ᱠᱟᱱᱟ ᱪᱮᱫ ᱞᱟᱹᱜᱤᱫ ᱤᱧ ᱪᱟᱞᱟᱜ ᱠᱟᱱᱟ ᱜᱟᱰᱟ ᱥᱮᱫ᱾ ᱟᱨ ᱨᱮᱭᱟᱲ ᱠᱟᱱᱟ ᱮᱠᱫᱚᱢ ᱯᱩᱨᱟᱹ ᱡᱳᱨ᱾ ᱟᱨ ᱮᱠᱫᱚᱢ ᱱᱚᱜᱼᱚᱭ ᱞᱩᱛᱩᱨ ᱠᱚᱧ ᱛᱚᱞ ᱮᱥᱮᱫ ᱴᱷᱤᱠ ᱱᱟ, ᱴᱚᱴᱠᱚᱭᱱᱟᱹᱧ ᱟᱨᱤᱧ ᱢᱚᱦᱰᱟᱭᱱᱟ ᱮᱠᱫᱚᱢ ᱛᱮ᱾ ᱱᱚᱛᱮ ᱟᱹᱛᱩ ᱥᱮᱫ ᱫᱚ ᱟᱹᱰᱤ ᱠᱟᱡᱟᱠ ᱦᱚᱭ ᱫᱟ, ᱯᱩᱨᱟᱹ ᱦᱟᱞᱟᱭ ᱦᱟᱞᱟᱭ᱾ ᱟᱨ ᱩᱱᱟᱹᱜ ᱨᱮᱭᱟᱲ ᱦᱚᱭ ᱫᱟ ᱵᱚᱞᱮ ᱱᱟᱱᱦᱟ ᱜᱮ ᱵᱩᱡᱽ ᱵᱟᱝ ᱧᱟᱢᱚᱜ ᱠᱟᱱᱟ, ᱟᱹᱰᱤ ᱨᱮᱭᱟᱲ ᱟᱹᱭᱠᱟᱹᱜ ᱠᱟᱱᱟ᱾ ᱟᱨ ᱱᱤᱛᱚᱜ ᱫᱚ ᱱᱚᱣᱟ ᱠᱚᱨᱮ ᱫᱚ ᱯᱩᱨᱟᱹ ᱱᱤᱛᱚᱜ ᱫᱚ ᱥᱟᱱᱟᱢ ᱦᱩᱲᱩ ᱠᱚ ᱜᱮᱫ ᱪᱟᱵᱟ ᱧᱮᱞ ᱯᱮ ᱵᱚᱞᱮ ᱮᱠᱫᱚᱢ ᱩᱡᱟᱹᱲ ᱠᱟᱱᱟ, ᱱᱚᱛᱮ ᱫᱚ ᱪᱮᱫ ᱵᱟᱹᱱᱩᱜᱼᱟ, ᱱᱤᱛᱚᱜ ᱫᱚ ᱵᱟᱹᱱᱩᱜᱼᱟ᱾ ᱤᱧ ᱦᱮᱡ ᱥᱮᱴᱮᱨ ᱮᱱᱟ ᱱᱚᱜᱼᱚ ᱱᱚᱰᱮ ᱥᱚᱰᱚᱜ ᱜᱟᱰᱟ᱾ ᱱᱮᱛᱟᱨ ᱫᱚ ᱟᱸᱡᱮᱫ ᱠᱟᱱᱟ, ᱩᱱᱟᱹᱜ ᱫᱚ ᱵᱟᱹᱱᱩᱜᱼᱟ᱾ ᱟᱹᱰᱤ ᱫᱤᱱ ᱫᱚ ᱮᱠᱫᱚᱢ ᱯᱩᱨᱟᱹ ᱱᱚᱰᱮ ᱫᱟᱜ ᱛᱟᱦᱮᱱ ᱠᱟᱱ ᱛᱟᱦᱮᱱᱟ᱾ ᱚᱸᱰᱮ ᱚᱠᱚᱭᱟᱜ ᱪᱚ ᱠᱩᱨᱩᱥ ᱢᱟᱞᱟ ᱱᱚᱜᱼᱚᱭ᱾ ᱟᱨ ᱱᱚᱰᱮ ᱜᱮ ᱮᱠᱫᱚᱢ ᱤᱧ ᱰᱟᱹᱵᱽᱨᱟᱹᱜ ᱠᱟᱱ ᱛᱟᱦᱮᱱᱟ, ᱯᱩᱨᱟᱹ ᱠᱤᱪᱨᱤᱡ ᱥᱟᱵᱟᱜ ᱛᱟᱦᱮᱱᱟ᱾ ᱦᱟᱯᱮ ᱥᱮᱧ ᱫᱚᱱ ᱛᱟᱵ ᱞᱮᱜᱟ ᱠᱟᱜ ᱜᱮ᱾ ᱦᱟᱭ ᱨᱮ᱾ ᱟᱨ ᱱᱩᱭ ᱧᱮᱞ ᱠᱚᱯᱮ, ᱱᱤᱛ ᱯᱮ ᱜᱚᱡ ᱠᱮᱫ ᱠᱚᱣᱟ ᱱᱩᱠᱩ ᱫᱚ? ᱦᱮᱸ? ᱛᱚᱵᱮ? ᱦᱚᱞᱟ᱾ ᱦᱚᱞᱟ? ᱦᱟᱭ ᱨᱮ, ᱱᱩᱠᱩ ᱯᱮ ᱧᱮᱞ ᱫᱟᱲᱮᱭᱟᱠᱚ ᱠᱟᱱᱟ ᱜᱟᱭᱥ, ᱛᱤᱱᱟᱹᱜ ᱢᱚᱡᱽ ᱢᱚᱡᱽ ᱦᱟᱹᱠᱩ, ᱮᱠᱫᱚᱢ ᱫᱩᱬᱤ ᱠᱚ, ᱟᱨ ᱪᱤᱞᱤ ᱠᱚ ᱠᱟᱱᱟ ᱠᱚ, ᱪᱚᱲᱜᱚᱡ ᱠᱚ, ᱜᱟᱹᱲᱟᱹᱭ ᱠᱚ, ᱡᱚᱛᱚ ᱞᱮᱠᱟᱱ ᱦᱟᱹᱠᱩ ᱢᱮᱱᱟᱜ ᱠᱚᱣᱟ᱾ ᱮᱠᱫᱚᱢ ᱦᱚᱞᱟ ᱠᱷᱚᱡ ᱠᱚ ᱜᱚᱡ ᱮᱫ ᱠᱚᱣᱟ᱾ ᱟᱫᱚ ᱤᱧ ᱢᱟ ᱮᱱᱛᱮᱫ ᱦᱚᱞᱟ ᱜᱮ ᱟᱹᱭᱩᱵ ᱵᱮᱞᱟᱧ ᱥᱮᱴᱮᱨ ᱠᱟᱱ, ᱟᱫᱚ ᱛᱤᱦᱤᱧ ᱱᱟᱦᱟᱜ ᱤᱧ ᱜᱚᱡ ᱯᱟᱲᱟᱜᱼᱟ ᱟᱨᱤᱧ ᱩᱫᱩᱜ ᱯᱮᱭᱟ᱾ ᱯᱮ ᱧᱮᱞ ᱫᱟᱲᱮᱭᱟᱜ ᱠᱟᱱᱟ, ᱱᱚᱜᱼᱚᱭ ᱚᱱᱟ ᱠᱚᱨᱮ ᱟᱸᱡᱮᱫ ᱫᱚ ᱦᱩᱭᱩᱜ ᱠᱟᱱᱟ, ᱱᱚᱣᱟ ᱠᱚᱨᱮ, ᱱᱚᱰᱮ ᱦᱚᱸ ᱜᱚᱡ ᱠᱚ ᱦᱩᱭᱩᱜᱼᱟ ᱦᱟᱸᱜ᱾ ᱦᱮᱸ, ᱦᱚᱸᱜᱼᱚᱭ ᱱᱚᱰᱮ ᱟᱸᱡᱮᱫ ᱦᱩᱭᱩᱜ ᱠᱟᱱᱟ, ᱱᱚᱰᱮ ᱜᱚᱡ ᱠᱚ ᱦᱩᱭᱩᱜᱼᱟ᱾ ᱟᱨ ᱱᱚᱜᱼᱚᱭ ᱢᱮᱥᱤᱱ ᱛᱮ ᱟᱹᱰᱤ ᱥᱩᱵᱤᱫᱷᱟ, ᱮᱠᱫᱚᱢ ᱱᱮᱛᱟᱨ ᱫᱚ ᱢᱮᱥᱤᱱ ᱛᱮ ᱫᱟᱜ ᱟᱸᱡᱮᱫ ᱦᱩᱭᱩᱜ ᱠᱟᱱᱟ, ᱟᱨ ᱟᱹᱰᱤ ᱫᱤᱱ ᱫᱚ ᱰᱚᱵᱠᱟ, ᱟᱨ ᱱᱮᱥ ᱫᱚ ᱢᱮᱥᱤᱱ ᱛᱮ᱾ ᱛᱚ ᱜᱟᱭᱥ, ᱱᱚᱜᱼᱚᱭ ᱱᱚᱰᱮ ᱦᱟᱸᱜ ᱜᱚᱡ ᱠᱚ ᱦᱩᱭᱩᱜᱼᱟ, ᱮᱠᱫᱚᱢ ᱦᱟᱱᱮ ᱦᱟᱱᱠᱟ ᱛᱮ ᱜᱚᱴᱟ ᱠᱚ ᱟᱸᱡᱮᱫᱟ ᱱᱟᱦᱟᱜ᱾ ᱟᱨ ᱱᱩᱠᱩ ᱜᱚᱲᱚᱢ ᱠᱚᱲᱟ ᱛᱟᱠᱚ ᱠᱚ ᱦᱮᱡ ᱠᱟᱱᱟ᱾ ᱟᱫᱚ ᱱᱩᱭ ᱜᱮ ᱵᱚᱞᱮ ᱞᱟᱫ ᱞᱟᱹᱜᱤᱫ ᱤᱧ ᱠᱚᱭ ᱠᱟᱫᱮᱭᱟ ᱦᱟᱹᱠᱩ᱾ ᱩᱱᱤ ᱫᱚ ᱦᱚᱞᱟ ᱨᱮ ᱜᱚᱡ ᱠᱟᱜ ᱠᱚᱣᱟ ᱱᱩᱠᱩ ᱫᱚ᱾ ᱟᱫᱚ ᱵᱚᱞᱮ ᱦᱟᱸᱜ ᱱᱤᱛᱮ ᱥᱟᱯᱷᱟᱭᱮᱫ ᱠᱚᱣᱟ᱾ ᱟᱫᱚ ᱤᱧ ᱜᱤᱧ ᱢᱮᱛᱟᱭ ᱠᱟᱱᱟ, "ᱫᱮᱱ ᱮᱢᱚ ᱦᱟᱛᱟᱲᱟᱹᱧ ᱢᱮ᱾" ᱯᱟᱧᱪᱟᱛᱤᱧ ᱠᱚᱭ ᱠᱟᱫᱮᱭᱟ ᱜᱟᱭᱥ, ᱤᱧ ᱦᱚᱸᱧ ᱜᱚᱡ ᱠᱚᱣᱟ, ᱟᱫᱚ ᱦᱟᱸᱜ ᱧᱮᱞ ᱢᱟᱞᱟ ᱦᱩᱭᱩᱜᱼᱟ᱾ ᱧᱮᱞ ᱟᱹᱜᱩ ᱠᱤᱫᱟᱹᱧ, ᱵᱟᱝ ᱟᱸᱡᱮᱫ ᱠᱟᱱᱟ, ᱢᱮᱥᱤᱱ ᱛᱮᱠᱚ ᱟᱸᱡᱮᱫ ᱫᱟ᱾ ᱟᱨ ᱮᱠᱮᱱ ᱵᱟᱨᱭᱟ ᱯᱮᱭᱟ ᱦᱟᱹᱠᱩ ᱥᱩᱱᱤᱞ ᱵᱟᱹᱵᱩᱭ ᱮᱢ ᱠᱟᱫᱤᱧᱟ᱾ ᱟᱨ ᱥᱮᱱ ᱠᱟᱛᱮ ᱤᱧ ᱱᱚᱣᱟᱧ ᱤᱭᱟᱹᱭᱟ, ᱞᱟᱫ ᱠᱚᱣᱟᱹᱧ ᱟᱨ ᱛᱟᱞᱟᱵᱟᱧ ᱡᱚᱢ ᱦᱚᱪᱚᱭᱮᱭᱟ᱾ ᱟᱹᱞᱤᱧ ᱫᱚ ᱟᱹᱛᱩ ᱨᱮᱫᱚ ᱛᱟᱞᱟ ᱜᱚ ᱛᱟᱞᱟᱵᱟ ᱠᱟᱱᱟᱞᱤᱧ᱾ ᱟᱫᱚ ᱵᱚᱞᱮ ᱛᱟᱞᱟᱵᱟ ᱥᱮᱱ ᱠᱟᱛᱮᱧ ᱞᱟᱫ ᱟᱭᱟ ᱟᱨᱤᱧ ᱡᱚᱢ ᱦᱚᱪᱚᱭᱮᱭᱟ᱾ ᱟᱫᱚ ᱟᱹᱰᱤ ᱨᱟᱹᱥᱠᱟᱹᱧ ᱟᱹᱭᱠᱟᱹᱣ ᱫᱟ ᱤᱧ ᱫᱚ ᱛᱮᱦᱮᱧ ᱫᱚ ᱦᱟᱹᱠᱩ ᱜᱚᱡ ᱦᱩᱭᱩᱜ ᱠᱟᱱᱟ᱾ ᱟᱭᱢᱟ ᱫᱤᱱ, ᱢᱚᱛᱞᱚᱵ ᱟᱭᱢᱟ ᱵᱚᱪᱷᱚᱨ ᱵᱟᱫ, ᱡᱟ ᱟᱹᱰᱤ ᱫᱤᱱ ᱚᱲᱟᱜ ᱨᱮ ᱵᱚᱞᱮ ᱜᱤᱫᱽᱨᱟᱹ ᱞᱮ ᱛᱟᱦᱮᱸ ᱠᱟᱱ ᱡᱚᱠᱷᱮᱡ ᱦᱟᱹᱠᱩ ᱠᱚ ᱜᱚᱡ ᱵᱟᱲᱟ ᱦᱩᱭᱩᱜ ᱠᱟᱱ ᱛᱟᱦᱮᱱᱟ, ᱥᱮ ᱢᱚᱛᱞᱚᱵ ᱰᱟᱺᱜᱩᱣᱟᱹ ᱚᱠᱛᱮ᱾ ᱟᱨ ᱱᱤᱛᱚᱜ ᱫᱚ ᱱᱚᱜᱼᱚᱭ ᱱᱤᱛ ᱩᱱᱟᱹᱜ ᱵᱚᱪᱷᱚᱨ ᱵᱟᱫ ᱦᱩᱭᱱᱟ, ᱟᱨ ᱱᱚᱜᱼᱚᱭ ᱱᱤᱛᱚᱝ ᱦᱟᱹᱠᱩ ᱜᱚᱡ ᱞᱮᱠᱟ ᱠᱚ ᱦᱩᱭᱩᱜᱼᱟ ᱦᱟᱸᱜ ᱛᱮᱦᱮᱧ ᱫᱚ᱾ ᱥᱮᱴᱮᱨ ᱮᱱᱟ ᱟᱨ ᱦᱟᱹᱠᱩ ᱞᱟᱫ ᱠᱚ ᱞᱟᱹᱜᱤᱫ ᱱᱤᱛᱚᱜ ᱥᱟᱨᱡᱚᱢ ᱥᱟᱠᱟᱢᱤᱧ ᱦᱮᱡ ᱤᱫᱤᱭᱟ᱾ ᱟᱨ ᱱᱚᱣᱟ ᱫᱚ ᱟᱞᱮᱭᱟᱜ ᱠᱮᱢᱯᱟᱥ ᱨᱮᱜᱮ ᱥᱟᱨᱡᱚᱢ ᱫᱟᱨᱮ ᱢᱮᱱᱟᱜᱼᱟ᱾ ᱟᱫᱚ ᱱᱚᱜᱼᱚ ᱱᱚᱝᱠᱟ ᱛᱮ ᱱᱚᱜᱼᱚᱭ ᱥᱟᱠᱟᱢ ᱵᱟᱲᱟᱣ ᱠᱟᱱᱟ᱾ ᱟᱫᱚ ᱱᱤᱭᱟᱹ ᱠᱚᱜᱮᱧ ᱦᱮᱡᱟ ᱟᱨ ᱱᱚᱣᱟ ᱥᱟᱠᱟᱢ ᱨᱮᱜᱮᱧ ᱞᱟᱫ ᱠᱚᱣᱟ᱾ ᱦᱚᱲᱮᱡ ᱫᱟᱹᱞ ᱫᱚ ᱤᱥᱤᱱᱮᱱ ᱛᱤᱧᱟ ᱟᱨ ᱱᱚᱜᱼᱚᱭ ᱨᱟᱹᱥᱩᱱ ᱞᱟᱜᱟᱣ ᱠᱟᱛᱮ ᱤᱧ ᱯᱷᱮᱰᱟ᱾ ᱟᱨ ᱱᱚᱣᱟ ᱦᱚᱲᱮᱡ ᱫᱟᱹᱞ ᱨᱮᱫᱚ ᱨᱟᱹᱥᱩᱱ ᱵᱟᱢ ᱞᱟᱜᱟᱣ ᱞᱮᱠᱷᱟᱡ ᱥᱤᱵᱤᱞ ᱵᱟᱝ ᱵᱩᱡᱷᱟᱹᱜᱼᱟ᱾ ᱚᱱᱟ ᱛᱮᱠᱚ ᱢᱮᱱᱟ ᱨᱟᱹᱥᱩᱱ ᱞᱟᱜᱟᱣ ᱫᱚ ᱟᱹᱰᱤ ᱡᱟᱹᱨᱩᱲ ᱜᱮᱭᱟ᱾ ᱵᱮᱱᱟᱣ ᱨᱮᱰᱤ ᱴᱷᱤᱠ ᱱᱟ ᱟᱨ ᱱᱤᱛᱚᱝ ᱱᱚᱜᱼᱚᱭ ᱦᱟᱹᱠᱩ ᱦᱚᱸᱧ ᱞᱟᱫ ᱠᱚ ᱞᱟᱹᱜᱤᱫ ᱱᱚᱜᱼᱚᱭ ᱢᱟᱹᱨᱤᱪ ᱟᱨ ᱵᱩᱞᱩᱝ ᱞᱟᱜᱟᱣᱟᱜ ᱠᱟᱱᱟ᱾ ᱵᱩᱞᱩᱝ ᱤᱧ ᱞᱟᱜᱟᱣᱟᱜ ᱠᱚᱣᱟ ᱛᱷᱚᱲᱟ ᱜᱟᱱ᱾ ᱟᱨ ᱤᱱᱟᱹ ᱠᱟᱛᱮ ᱱᱚᱣᱟ ᱫᱚ ᱱᱚᱜᱼᱚ ᱱᱚᱣᱟ ᱛᱟᱨ ᱛᱮᱧ ᱨᱮᱫ ᱠᱚᱣᱟ᱾ ᱨᱮᱫ ᱠᱟᱱᱟ ᱱᱚᱜᱼᱚᱭ ᱦᱟᱹᱠᱩ ᱫᱚᱧ ᱱᱚᱣᱟ ᱨᱮᱧ ᱞᱟᱫ ᱞᱟᱹᱜᱤᱫ ᱤᱧ ᱨᱮᱫ ᱴᱷᱤᱠ ᱠᱮᱫ ᱠᱚᱣᱟ ᱥᱟᱨᱡᱚᱢ ᱥᱟᱠᱟᱢ ᱨᱮ᱾ ᱟᱫᱚ ᱱᱤᱛᱚᱜ ᱫᱚ ᱟᱝᱜᱽᱨᱟ ᱨᱮᱧ ᱵᱷᱚᱨᱟᱣ ᱠᱚᱣᱟ ᱚᱸᱰᱮ᱾ ᱱᱚᱜᱼᱚᱭ ᱱᱚᱣᱟ ᱨᱮᱧ ᱵᱷᱚᱨᱟᱣ ᱴᱷᱤᱠ ᱠᱚᱣᱟ᱾ ᱟᱫᱚ ᱱᱚᱣᱟ ᱟᱝᱜᱽᱨᱟ ᱨᱮᱧ ᱛᱚᱯᱟ ᱠᱚᱣᱟ ᱱᱤᱛᱚᱜ ᱫᱚ, ᱥᱮᱸᱜᱮᱞ ᱟᱝᱜᱽᱨᱟ᱾ ᱯᱷᱟᱭᱱᱟᱞᱤ ᱱᱤᱛᱚᱜ ᱫᱚ ᱦᱟᱹᱠᱩ ᱫᱚᱠᱚ ᱤᱥᱤᱱ ᱮᱱᱟ ᱟᱨ ᱱᱚᱜᱼᱚᱭ ᱱᱤᱛᱤᱧ ᱩᱰᱩᱠ ᱠᱮᱫ ᱠᱚᱣᱟ ᱤᱭᱟᱹ ᱠᱷᱚᱡ ᱫᱚ, ᱪᱩᱞᱦᱟᱹ ᱠᱷᱚᱡ ᱫᱚ᱾ ᱟᱫᱚ ᱱᱤᱛᱚᱜ ᱤᱧ ᱞᱟᱲᱟ ᱠᱚᱣᱟ ᱟᱨᱤᱧ, ᱱᱚᱣᱟ ᱛᱷᱚᱲᱟ ᱛᱟᱨ ᱞᱚᱞᱚ ᱧᱚᱜ ᱜᱮᱭᱟ, ᱨᱮᱭᱟᱲ ᱧᱚᱜ ᱞᱮᱱ ᱜᱮ, ᱟᱫᱚ ᱦᱟᱸᱜ ᱥᱤᱯᱤ ᱠᱚ ᱦᱩᱭᱩᱜᱼᱟ᱾ ᱱᱚᱝᱠᱟ ᱦᱟᱹᱠᱩ ᱫᱚᱭ ᱥᱤᱯᱤ ᱥᱟᱹᱛ ᱦᱩᱭᱱᱟ᱾ ᱚᱱᱮ ᱚᱱᱠᱟ ᱟᱹᱰᱤ ᱢᱚᱡᱽ ᱧᱮᱞᱚᱜ ᱠᱟᱱᱟ ᱵᱚᱞᱮ ᱮᱠᱫᱚᱢ᱾ ᱟᱨ ᱱᱚᱜᱼᱚᱭ ᱫᱟᱠᱟ ᱟᱨ ᱦᱚᱲᱮᱡ ᱫᱟᱹᱞ ᱩᱛᱩ ᱟᱨ ᱦᱟᱹᱠᱩ ᱥᱤᱯᱤ᱾ ᱢᱚᱡᱟ᱾ ᱚᱱᱟ ᱜᱟᱰᱟ ᱫᱚᱠᱚ ᱟᱸᱡᱮᱫ ᱠᱮᱫᱟ᱾ ᱟᱫᱚ ᱱᱤᱛᱚᱜ ᱫᱚ ᱱᱚᱜᱼᱚᱭ ᱪᱟᱞᱟᱜ ᱠᱟᱱᱟᱞᱤᱧ ᱫᱤᱫᱤ ᱛᱟᱹᱞᱤᱧ ᱦᱟᱹᱠᱩ ᱜᱚᱡ᱾ ᱟᱨ ᱱᱚᱜᱼᱚᱭ ᱛᱮ ᱤᱧ ᱫᱚ ᱯᱷᱟᱹᱛᱭᱟᱹᱜ ᱟᱨ ᱩᱱᱤᱭᱟᱜ ᱫᱚ ᱚᱱᱮ ᱵᱟᱹᱞᱴᱤᱱ ᱢᱮᱱᱟᱜᱼᱟ᱾ ᱟᱫᱚᱞᱤᱧ ᱢᱚᱦᱰᱟᱣ ᱠᱟᱱᱟ ᱛᱚᱵᱮ᱾ ᱟᱫᱚ ᱟᱹᱰᱤ ᱨᱟᱹᱥᱠᱟᱹ ᱟᱹᱭᱠᱟᱹᱜ ᱠᱟᱱᱟ ᱥᱟᱹᱨᱤᱜᱮ ᱜᱟᱛᱮ ᱠᱚ, ᱪᱮᱫ ᱤᱧ ᱞᱟᱹᱭ ᱯᱮᱭᱟ, ᱩᱱᱟᱹᱜ ᱨᱟᱹᱥᱠᱟᱹᱧ ᱟᱹᱭᱠᱟᱹᱣ ᱮᱫᱟ ᱢᱚᱱᱮᱨᱮ, ᱪᱮᱫ ᱤᱧ ᱢᱮᱱᱟ᱾ ᱟᱫᱚ ᱵᱚᱞᱮ ᱢᱚᱦᱰᱟ ᱦᱩᱭ ᱠᱟᱱᱟ ᱛᱚᱵᱮ, ᱫᱮᱞᱟ ᱢᱚᱦᱰᱟ ᱞᱮᱱ ᱜᱮᱵᱚᱱ ᱟᱨ ᱛᱤᱱᱟᱹᱜ ᱦᱟᱹᱠᱩ ᱵᱚᱱ ᱧᱟᱢ ᱫᱟᱲᱮᱭᱟᱠᱚ ᱠᱟᱱᱟ ᱟᱨ ᱛᱤᱱᱟᱹᱜ ᱵᱚᱱ ᱜᱚᱡ ᱫᱟᱲᱮᱭᱟᱠᱚ ᱠᱟᱱᱟ᱾ ᱫᱮᱞᱟ ᱟᱪᱪᱷᱟ ᱧᱮᱞ ᱠᱟᱜ ᱞᱮᱜᱮ ᱵᱚᱱ᱾ ᱱᱤᱛᱚᱜ ᱫᱚᱞᱤᱧ ᱦᱮᱡ ᱥᱮᱴᱮᱨ ᱮᱱᱟ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱮᱱᱟᱱᱚᱜ ᱫᱚ ᱟᱭᱢᱟ ᱫᱟᱜ ᱛᱟᱦᱮᱸ ᱠᱟᱱᱟ ᱟᱨ ᱱᱤᱛᱚᱜ ᱫᱚ ᱱᱚᱜᱼᱚᱭ ᱟᱸᱡᱮᱫ ᱴᱷᱤᱠ ᱠᱟᱱᱟ ᱱᱤᱛᱚᱜ᱾ ᱟᱨ ᱱᱤᱛᱚᱜ ᱫᱚ ᱦᱟᱹᱠᱩ ᱞᱮ ᱜᱚᱡ ᱠᱚᱣᱟ᱾ ᱱᱚᱰᱮ ᱢᱮᱥᱤᱱ ᱛᱟᱞᱮ, ᱚᱸᱰᱮ ᱞᱮ ᱟᱸᱡᱮᱫ ᱫᱟ ᱚᱱᱟ ᱢᱮᱥᱤᱱ ᱛᱮ᱾ ᱦᱮᱸ᱾ ᱟᱨ ᱱᱚᱜᱼᱚ ᱱᱚᱰᱮ ᱢᱤᱫᱴᱮᱡ ᱢᱮᱥᱤᱱ, ᱱᱚᱜᱼᱚᱭ ᱵᱟᱨᱭᱟ ᱯᱮᱭᱟ ᱢᱮᱥᱤᱱ ᱛᱮ ᱜᱚᱡ ᱦᱩᱭᱩᱜ ᱠᱟᱱᱟ, ᱟᱸᱡᱮᱫ ᱦᱩᱭᱩᱜ ᱠᱟᱱᱟ᱾ ᱯᱷᱮᱰᱚᱜ ᱞᱮᱜᱟᱜ ᱠᱟᱱᱟ, ᱛᱚᱧ ᱯᱷᱮᱰ ᱞᱮᱱ ᱜᱮ᱾ ᱪᱚᱯᱯᱚᱞ ᱫᱚᱧ ᱛᱩᱫ ᱦᱩᱭᱩᱜᱼᱟ᱾ ᱟᱫᱚ ᱨᱮᱭᱟᱲ ᱦᱟᱸᱜ ᱟᱹᱰᱤ ᱢᱩᱨᱩᱠ ᱦᱟᱸᱜ᱾ ᱦᱟᱭ ᱜᱳ! ᱛᱚ ᱦᱟᱹᱠᱩ ᱫᱚᱧ ᱥᱟᱵ ᱫᱮᱡ ᱫᱟᱲᱮᱭᱟᱠᱚᱣᱟ ᱥᱮ ᱵᱟᱝ? ᱢᱮᱱᱠᱷᱟᱱ ᱫᱚ ᱩᱫᱩᱜ ᱫᱚ ᱡᱟᱹᱨᱩᱲᱤᱧ ᱩᱫᱩᱜ ᱯᱮᱭᱟ, ᱵᱚᱞᱮ ᱪᱮᱫ ᱞᱮᱠᱟ ᱦᱟᱹᱠᱩ ᱜᱚᱡ ᱦᱩᱭᱩᱜ ᱠᱟᱱᱟ᱾ ᱜᱟᱭᱥ, ᱥᱟᱵ ᱞᱮᱜᱟ ᱞᱟᱜᱤᱧ ᱩᱱᱤ, ᱩᱱᱤ᱾ ᱦᱮᱸ, ᱠᱩᱲᱤ ᱫᱚ ᱵᱟᱹᱧ ᱫᱮᱡᱮ ᱠᱟᱱ, ᱚᱠᱟᱭ ᱱᱟᱭ? ᱩᱱᱩᱭ᱾ ᱛᱚ ᱜᱟᱭᱥ, ᱱᱚᱜᱼᱚᱭ ᱯᱮ ᱧᱮᱞ ᱫᱟᱲᱮᱭᱟᱭ ᱠᱟᱱᱟ, ᱵᱩᱢᱵᱩᱡ ᱦᱟᱹᱠᱩᱧ ᱥᱟᱵ ᱠᱟᱫᱮᱭᱟ ᱯᱟᱥᱮᱡ᱾ ᱫᱩᱲᱤ, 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 ᱦᱟᱯᱮ, ᱦᱟᱯᱮ, ᱦᱟᱯᱮ᱾ ᱢᱤᱫ ᱛᱤ ᱛᱮᱫᱚ ᱵᱟᱠᱚ ᱥᱟᱵᱚᱜᱼᱟ ᱮᱱᱛᱮ᱾ ᱟᱭ ᱫᱟᱹᱲ ᱠᱟᱫᱟ ᱱᱩᱭ, ᱥᱟᱵ ᱠᱟᱫᱮᱭᱟᱹᱧ᱾ ᱦᱮᱢᱮᱴ᱾ ᱱᱩᱠᱩ ᱦᱟᱹᱠᱩᱧ ᱜᱚᱡ ᱠᱮᱫ ᱠᱚᱣᱟ, ᱱᱤᱛᱚᱜ ᱮᱴᱟᱜ ᱰᱚᱵᱷᱟᱜ ᱨᱮ ᱞᱟᱹᱜᱤᱫ ᱜᱚᱡ ᱞᱟᱹᱜᱤᱫ ᱱᱚᱣᱟ ᱴᱚᱠᱨᱤᱧ ᱠᱷᱟᱹᱞᱤᱭᱮᱫᱟ᱾ ᱠᱮᱫ ᱠᱚᱣᱟ᱾ ᱦᱟᱱᱮ ᱛᱟᱞᱟ ᱵᱟᱹᱞᱴᱤᱱ ᱟᱨ ᱦᱟᱱᱮ ᱛᱟᱞᱟ ᱴᱤᱱ ᱟᱨ ᱛᱟᱞᱟ ᱵᱟᱹᱞᱴᱤᱱ᱾ ᱟᱭᱢᱟ ᱦᱟᱹᱠᱩ ᱞᱮ ᱜᱚᱡ ᱠᱮᱫ ᱠᱚᱣᱟ ᱱᱚᱜᱼᱚᱭ᱾ ᱟᱨ ᱱᱩᱠᱩ ᱟᱨ ᱮᱠᱟᱞ ᱦᱟᱸᱰᱮ ᱟᱨ ᱱᱚᱸᱰᱮ ᱞᱮ ᱜᱚᱡ ᱠᱮᱫ ᱠᱚᱣᱟ ᱮᱠᱫᱚᱢ᱾ ᱯᱩᱨᱟᱹ ᱢᱟᱥᱛᱤ, ᱯᱩᱨᱟᱹ ᱮᱱᱡᱚᱭ ᱦᱩᱭᱱᱟ ᱛᱤᱦᱤᱧ ᱫᱚ ᱦᱟᱹᱠᱩ ᱜᱚᱡ ᱨᱮᱭᱟᱜ᱾ ᱱᱩᱠᱩ ᱯᱮ ᱧᱮᱞ ᱫᱟᱲᱮᱭᱟᱠᱚ ᱠᱟᱱᱟ ᱦᱟᱹᱠᱩ, ᱱᱩᱠᱩ ᱯᱮ ᱧᱮᱞ ᱫᱟᱲᱮᱭᱟᱠᱚ ᱠᱟᱱᱟ, ᱵᱟᱯ ᱨᱮ ᱵᱟᱯ, ᱜᱟᱰᱟ ᱦᱟᱹᱠᱩ ᱛᱤᱱᱟᱹᱜ ᱠᱷᱟᱛᱨᱮ ᱠᱚ ᱧᱮᱞᱚᱜ ᱠᱟᱱᱟ᱾ ᱦᱟᱭ ᱨᱮ ᱦᱟᱭ ᱨᱮ, ᱢᱚᱴᱟ ᱢᱚᱴᱟ, ᱦᱟᱭ ᱨᱮ ᱵᱟᱯ ᱨᱮ ᱵᱟᱯ, ᱦᱟᱭ ᱨᱮ ᱦᱟᱭ ᱨᱮ᱾ ᱛᱚ ᱜᱟᱭᱥ, ᱦᱤᱡᱩᱜ ᱯᱮ, ᱦᱟᱹᱠᱩ ᱡᱚᱢ ᱥᱟᱱᱟᱭᱮᱫ ᱯᱮ ᱠᱷᱟᱡ ᱫᱚ ᱮᱠᱫᱚᱢ ᱟᱞᱮ ᱜᱟᱰᱟ ᱦᱤᱡᱩᱜ ᱯᱮ᱾ ᱟᱨ ᱱᱚᱜᱼᱚ ᱱᱚᱝᱠᱟ ᱦᱟᱹᱠᱩ ᱞᱮ ᱜᱚᱡ ᱠᱚ ᱧᱟᱢᱚᱜ ᱠᱟᱱᱟ᱾ ᱩᱱᱠᱩ ᱟᱨ ᱞᱟᱝ ᱪᱟᱠᱷᱱᱟ ᱠᱚᱣᱟ, ᱢᱤᱫ ᱯᱳᱣᱟ ᱞᱟᱝ ᱮᱢᱟᱣᱟ᱾ ᱫᱩᱢᱠᱟ ᱵᱟᱡᱟᱨ ᱨᱮ᱾ ᱫᱩᱢᱠᱟ ᱵᱟᱡᱟᱨ ᱨᱮᱭᱟᱜ᱾ ᱫᱩᱢᱠᱟ ᱵᱟᱡᱟᱨ ᱥᱮᱫ ᱜᱮ ᱢᱟᱧ ᱪᱟᱞᱟᱜ᱾ ᱦᱚᱸ, ᱟᱨ ᱛᱚᱵᱮ ᱦᱟᱹᱠᱩ ᱜᱚᱡ ᱵᱷᱟᱜᱟᱣ ᱱᱟᱞᱮ, ᱟᱨ ᱱᱩᱠᱩ ᱯᱮ ᱧᱮᱞ ᱫᱟᱲᱮᱭᱟᱠᱚ ᱠᱟᱱᱟ ᱦᱟᱹᱠᱩ, ᱱᱩᱠᱩ ᱱᱩᱱᱟᱹᱜ ᱰᱷᱮᱨᱤᱧ ᱜᱚᱡ ᱠᱟᱜ ᱠᱚᱣᱟ ᱱᱩᱠᱩ᱾ ᱦᱳᱭ, ᱟᱨ ᱥᱚᱸᱜᱮ ᱛᱮ ᱵᱟᱞᱟ ᱠᱩᱲᱤ ᱦᱚᱸ ᱜᱚᱲᱚ ᱠᱟᱣᱫᱤᱧᱟ᱾ ᱱᱚᱜᱼᱚᱭ ᱦᱟᱹᱠᱩ ᱜᱚᱡ ᱵᱷᱟᱜᱟᱣ ᱠᱟᱛᱮ ᱱᱤᱛᱚᱜ ᱫᱚ ᱚᱲᱟᱜ ᱛᱮᱞᱮ ᱨᱩᱣᱟᱹᱲ ᱦᱤᱡᱩᱜ ᱠᱟᱱᱟ᱾ ᱱᱤᱛᱚᱜ ᱫᱚ ᱚᱲᱟᱜ ᱞᱮ ᱪᱟᱞᱟᱜᱼᱟ, ᱦᱟᱹᱠᱩ ᱞᱮ ᱥᱟᱯᱷᱟ ᱠᱚᱣᱟ ᱱᱤᱛᱚᱜ ᱫᱚ᱾ ᱟᱨ ᱞᱮ ᱩᱛᱩ ᱠᱚᱣᱟ᱾ ᱟᱨ ᱞᱮ ᱩᱛᱩ ᱠᱚᱣᱟ᱾ ᱟᱨ ᱟᱹᱰᱤ ᱥᱤᱵᱤᱞ ᱡᱚᱢ ᱠᱚ ᱦᱩᱭᱩᱜᱼᱟ, ᱥᱤᱵᱤᱞ ᱥᱚᱲᱚᱢ᱾ ᱴᱷᱤᱠ ᱱᱟ ᱚᱲᱟᱜ ᱛᱮ ᱟᱹᱜᱩ ᱥᱤ ᱠᱟᱛᱮ ᱱᱚᱜᱼᱚ ᱱᱩᱱᱟᱹᱜ ᱰᱷᱮᱨ ᱦᱟᱹᱠᱩ ᱞᱮ ᱜᱚᱡ ᱠᱮᱫ ᱠᱚᱣᱟ᱾ ᱟᱨ ᱱᱚᱜᱼᱚᱭ ᱱᱤᱛᱚᱜ ᱫᱚ ᱵᱟᱪᱷᱟᱣ ᱦᱩᱭᱩᱜ ᱠᱟᱱᱟ ᱠᱚ᱾ ᱟᱨ ᱱᱤᱛᱚᱜ ᱜᱟᱥᱟᱣ ᱥᱟᱯᱷᱟ ᱠᱚ ᱦᱩᱭᱩᱜᱼᱟ᱾ ᱵᱟᱞᱟ ᱮᱨᱟ᱾ ᱵᱟᱞᱟ ᱮᱨᱟ? ᱦᱮᱸ, ᱜᱚᱲᱚᱣᱟᱹᱧ ᱠᱟᱱᱟ ᱱᱚᱜᱼᱚᱭ᱾ ᱮᱠᱟᱞᱛᱮ ᱟᱹᱰᱤ ᱡᱷᱩᱠ ᱵᱟᱞᱟ ᱠᱩᱲᱤ᱾ ᱵᱟᱞᱟ ᱮᱨᱟ ᱟᱹᱰᱤ ᱡᱷᱩᱠ, ᱳᱭ᱾ ᱮᱠᱟᱞᱛᱮ ᱵᱟᱭ ᱟᱥᱠᱮᱛ ᱵᱟᱲᱟᱜᱼᱟ᱾ ᱜᱟᱭᱥ, ᱦᱟᱹᱠᱩ ᱫᱚᱧ ᱟᱹᱨᱩᱵ ᱥᱟᱯᱷᱟ ᱠᱮᱫ ᱠᱚᱣᱟ᱾ ᱥᱟᱹᱛ ᱱᱟ ᱜᱟᱭᱥ, ᱟᱨ ᱱᱤᱛᱚᱝ ᱫᱚ ᱱᱚᱜᱼᱚᱭ ᱫᱟᱠᱟ ᱩᱛᱩ ᱠᱚᱦᱚᱸ ᱡᱚᱛᱚ, ᱦᱟᱹᱠᱩ ᱠᱚ ᱥᱟᱱᱟᱢ ᱩᱛᱩ ᱥᱟᱹᱛ ᱴᱷᱤᱠ ᱠᱮᱫ ᱠᱚᱣᱟ᱾ ᱟᱨ ᱱᱚᱜᱼᱚᱭ ᱱᱤᱛᱚᱜ ᱫᱚ ᱟᱹᱭᱩᱵ ᱵᱮᱞᱟ ᱪᱟ ᱞᱤᱧ ᱧᱩᱧᱩ ᱠᱟᱱᱟ᱾ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫ ᱠᱟᱱ ᱛᱟᱵᱚᱱᱟ᱾ ᱟᱨ ᱡᱩᱫᱤ ᱤᱧᱟᱹᱜ ᱱᱚᱣᱟ ᱥᱤᱵᱤᱞ ᱥᱚᱲᱚᱢ ᱚᱯᱷᱤᱥᱤᱭᱟᱞ ᱨᱮ ᱡᱟᱦᱟᱸᱭ ᱯᱮ ᱱᱟᱣᱟ ᱜᱮ ᱠᱷᱟᱡ ᱫᱚ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱯᱮ ᱟᱨ ᱠᱚᱢᱮᱱᱴ ᱛᱟᱵᱚᱱ ᱯᱮ᱾ ᱴᱷᱤᱠ ᱜᱮᱭᱟ, ᱢᱟ ᱛᱚᱵᱮ ᱡᱚᱛᱚ ᱠᱚ ᱡᱚᱦᱟᱨ᱾